ᱮᱨᱟᱭ ᱫᱩᱲᱩᱵ ᱟᱠᱟᱱ ᱛᱤᱧᱟ᱾ ᱦᱚᱯᱚᱱᱮ ᱥᱟᱸᱰᱟᱝ ᱠᱟᱱ ᱛᱤᱧᱟ᱾ ᱵᱟᱹᱦᱩᱭ ᱠᱟᱹᱢᱤ ᱠᱟᱱᱟ᱾ ᱱᱚᱣᱟ ᱠᱟᱱ ᱜᱮᱭᱟ ᱛᱚ ᱯᱚᱨᱤᱵᱟᱨ᱾ ᱟᱨ ᱱᱩᱭ ᱞᱚᱲᱤᱭᱚ ᱮᱠᱫᱚᱢ ᱱᱤᱛ ᱦᱟᱹᱨᱤᱡ ᱮ ᱥᱟᱸᱰᱟᱝ ᱠᱟᱱᱟ᱾ ᱵᱮᱨᱮᱫ ᱢᱮᱭᱟ ᱞᱚᱲᱤᱭᱚ, ᱵᱮᱨᱮᱫ ᱢᱮᱥᱟ᱾ ᱮ ᱜᱚ, ᱧᱮᱞᱮ ᱢᱮ᱾ ᱟᱢ ᱫᱚ ᱮᱰᱷᱮ ᱠᱚᱜ ᱢᱮ, ᱱᱩᱭ ᱵᱮᱨᱮᱜᱮᱢ ᱥᱮ᱾ ᱦᱮᱸ ᱢᱟ, ᱟᱫᱚ ᱡᱟᱹᱯᱤᱫ ᱦᱚᱪᱚᱣᱟᱭ ᱢᱮ᱾ ᱡᱟᱹᱯᱤᱫ ᱦᱚᱪᱚᱣᱟᱭᱟᱹᱧ᱾ ᱪᱤᱠᱟᱹᱭᱮᱱᱟᱢ ᱵᱮᱴᱟ, ᱪᱤᱠᱟᱹᱭᱮᱱᱟᱢ? ᱛᱮ ᱧᱩᱨ ᱠᱮᱫᱮᱭᱟ, ᱵᱟᱭ ᱡᱟᱹᱯᱤᱫ᱾ ᱪᱮᱫ ᱞᱟᱹᱜᱤᱫ ᱮᱢ ᱨᱟᱜ ᱮᱫᱟ? ᱵᱟᱢ ᱧᱮᱞ ᱞᱮᱫᱮᱭᱟ ᱜᱚ, ᱯᱟᱨᱠᱚᱢ ᱠᱷᱚᱡ ᱛᱷᱟᱹᱭ ᱧᱩᱨ ᱠᱮᱫᱮ? ᱦᱮᱸ, ᱫᱮᱞᱟ ᱵᱮᱴᱟ, ᱫᱮᱞᱟ, ᱫᱮᱞᱟ, ᱵᱮᱥ ᱛᱮ ᱡᱟᱹᱯᱤᱫ ᱢᱮ᱾ ᱜᱤᱛᱤᱡ ᱦᱚᱪᱚᱣᱟᱭ ᱢᱮ, ᱢᱟ ᱵᱮᱴᱟ, ᱡᱟᱹᱯᱤᱫ ᱢᱮ, ᱢᱟ, ᱢᱟ ᱜᱤᱛᱤᱡ ᱢᱮ᱾ ᱤᱧ ᱪᱟᱥᱢᱟ ᱚᱠᱚᱭ ᱠᱚ ᱪᱟᱥᱢᱟ? ᱱᱩᱭ ᱜᱤᱫᱽᱨᱟᱹ ᱡᱟᱦᱟᱱᱟᱜ ᱧᱮᱞ ᱞᱮ ᱠᱚᱭ ᱠᱟᱛᱮ ᱜᱮ ᱛᱟᱦᱮᱱᱟ ᱮᱠᱫᱚᱢ᱾ ᱢᱤᱫ ᱡᱚᱲᱟ ᱦᱩᱡᱟᱹᱨ ᱛᱮᱜᱮ ᱛᱟᱦᱮᱱᱟ ᱱᱟ᱾ ᱫᱩ ᱪᱟᱞᱟᱜ ᱢᱮ, ᱛᱩ ᱡᱟᱹᱯᱤᱫ ᱢᱮ᱾ ᱠᱟᱹᱢᱤ ᱢᱮ ᱞᱩᱲᱤᱭᱚ, ᱠᱟᱹᱢᱤ ᱢᱮ, ᱮᱨᱟᱢ ᱟᱹᱥᱩᱞᱮᱭᱟ ᱦᱟᱸᱜ᱾ ᱟᱹᱞᱤᱧ ᱞᱤᱧ ᱠᱟᱹᱢᱤ ᱠᱟᱱ ᱜᱮᱭᱟ ᱛᱚ᱾ ᱠᱷᱟᱵᱮᱨᱫᱟᱨ ᱵᱟᱹᱦᱩ, ᱟᱵᱮᱱ ᱵᱟᱹᱦᱩ ᱠᱟᱱᱟ ᱵᱮᱱ, ᱵᱟᱹᱦᱩ ᱞᱤᱢᱤᱴ ᱨᱮ ᱛᱟᱦᱮᱱ ᱵᱮᱱ᱾ ᱮᱠᱫᱚᱢ ᱤᱧ ᱵᱷᱚᱨᱥᱟ ᱨᱮᱜᱮ ᱥᱟᱱᱟᱢᱟᱜ ᱠᱚ ᱤᱠᱟᱹ ᱠᱟᱜᱼᱟ, ᱚᱲᱟᱜ ᱫᱩᱣᱟᱹᱨ ᱠᱚ᱾